ᱡᱷᱟᱲᱠᱷᱚᱸᱰ ᱨᱮᱱᱟᱜ ᱥᱟᱨᱟᱱᱰᱟ ᱨᱮ ᱢᱟᱣᱵᱟᱫᱤ ᱟᱨ ᱯᱷᱟᱹᱫ ᱢᱩᱫᱽᱨᱮ ᱮᱱᱠᱟᱣᱩᱱᱴᱟᱨ᱾ ᱮᱱᱠᱟᱣᱩᱱᱴᱟᱨ ᱛᱮ ᱵᱚᱸᱜᱟ ᱛᱟᱞᱟᱭᱮᱱᱟ ᱠᱚ 17 ᱜᱚᱴᱟᱝ ᱢᱟᱣᱵᱟᱫᱤ᱾ ᱢᱟᱣᱵᱟᱫᱤ ᱮᱱᱠᱟᱣᱩᱱᱴᱟᱨ ᱨᱮ ᱜᱚᱡ ᱮᱱᱟᱭ ᱥᱟᱢᱤᱨ ᱥᱚᱨᱮᱱ ᱟᱨ ᱟᱱᱟᱞᱫᱟ, ᱵᱟᱦᱞᱟ ᱧᱩᱛᱩᱢ ᱯᱟᱹᱛᱤᱨᱟᱢ ᱢᱟᱨᱟᱱᱰᱤ᱾ ᱵᱟᱸᱠᱩᱲᱟ ᱨᱮᱱ ᱥᱟᱢᱤᱨ ᱥᱚᱨᱮᱱ 18 ᱥᱮᱨᱢᱟ ᱢᱟᱲᱟᱝ ᱠᱷᱚᱱ ᱟᱫ ᱟᱠᱟᱱ ᱛᱟᱦᱮᱱᱟᱭ᱾ ᱥᱟᱢᱤᱨ ᱥᱚᱨᱮᱱ ᱪᱮᱠᱟᱛᱮ ᱢᱟᱣᱵᱟᱫᱤ ᱥᱟᱶ ᱡᱚᱯᱲᱟᱣ ᱮᱱᱟᱭ? ᱥᱟᱢᱤᱨ ᱥᱚᱨᱮᱱ ᱪᱮᱫᱟᱜ ᱡᱚᱭᱮᱱ ᱠᱮᱫᱟᱭ ᱢᱟᱣᱵᱟᱫᱤ ᱜᱚᱱᱚᱴᱷᱚᱱ? ᱡᱷᱟᱲᱠᱷᱚᱸᱰ ᱯᱚᱱᱚᱛ ᱨᱮᱭᱟᱜ ᱯᱚᱥᱪᱤᱢ ᱥᱤᱝᱵᱷᱩᱢ ᱦᱚᱱᱚᱛ ᱨᱮᱭᱟᱜ ᱥᱟᱨᱮᱱᱰᱟ ᱵᱤᱨ ᱵᱷᱤᱛᱨᱤ ᱨᱮ ᱞᱚᱠᱠᱷᱤ ᱵᱟᱨ ᱦᱤᱞᱳᱜ ᱯᱷᱟᱹᱫ ᱟᱨ ᱢᱟᱣᱵᱟᱫᱤ ᱢᱩᱫᱽᱨᱮ ᱮᱱᱠᱟᱣᱩᱱᱴᱟᱨ ᱮᱛᱚᱦᱚᱵ ᱠᱟᱱ ᱛᱟᱦᱮᱱᱟ᱾ ᱱᱚᱣᱟ ᱮᱱᱠᱟᱣᱩᱱᱴᱟᱨ ᱠᱷᱟᱹᱛᱤᱨ ᱛᱮ 17 ᱜᱚᱴᱟᱝ ᱢᱟᱣᱵᱟᱫᱤ ᱠᱚ ᱜᱚᱡ ᱟᱠᱟᱱᱟ᱾ ᱯᱩᱞᱤᱥ ᱢᱟᱦᱟᱱᱤᱨᱫᱮᱥᱚᱠ ᱡᱷᱟᱲᱠᱷᱚᱸᱰ ᱟᱨ CRPF ᱢᱟᱦᱟᱱᱤᱨᱫᱮᱥᱚᱠᱟᱜ ᱱᱚᱣᱟ ᱡᱚᱭᱮᱱᱴ ᱚᱯᱟᱨᱮᱥᱚᱱ ᱦᱚᱛᱮᱡ ᱛᱮ ᱱᱚᱣᱟ ᱚᱯᱟᱨᱮᱥᱚᱱ ᱠᱚ ᱠᱚᱨᱟᱣ ᱠᱮᱫᱟ᱾ ᱱᱚᱣᱟ ᱚᱯᱟᱨᱮᱥᱚᱱ ᱨᱮᱭᱟᱜ ᱧᱩᱛᱩᱢ ᱠᱚ ᱫᱚᱦᱚ ᱟᱠᱟᱫ ᱛᱟᱦᱮᱱᱟ ᱢᱮᱜᱟ ᱵᱩᱨᱩ᱾ ᱯᱩᱞᱤᱥ ᱥᱩᱛᱨᱚ ᱞᱮᱠᱟᱛᱮ ᱱᱚᱣᱟ ᱵᱟᱲᱟᱭ ᱧᱟᱢ ᱟᱠᱟᱱᱟ ᱡᱮ ᱟᱠᱚ ᱩᱠᱩ ᱠᱷᱚᱵᱚᱨ ᱠᱚ ᱧᱟᱢ ᱞᱮᱫᱟ ᱟᱨ ᱩᱠᱩ ᱠᱷᱚᱵᱚᱨ ᱧᱟᱢ ᱛᱟᱭᱚᱢ ᱜᱮ ᱱᱚᱣᱟ ᱢᱮᱜᱟ ᱵᱩᱨᱩ ᱚᱯᱟᱨᱮᱥᱚᱱ ᱠᱚᱨᱟᱣ ᱠᱮᱫᱟ ᱠᱚ, ᱡᱟᱦᱟᱸ ᱫᱚ ᱠᱤᱨᱤ ᱵᱩᱨᱩ ᱛᱷᱟᱱᱟ ᱴᱚᱴᱷᱟ ᱨᱮᱭᱟᱜ ᱠᱩᱢᱟᱹᱰᱤ ᱨᱮ ᱯᱷᱟᱹᱫ ᱟᱨ ᱢᱟᱣᱵᱟᱫᱤ ᱢᱩᱫᱽᱨᱮ ᱱᱚᱣᱟ ᱮᱱᱠᱟᱣᱩᱱᱴᱟᱨ ᱦᱩᱭ ᱟᱠᱟᱱᱟ᱾ ᱱᱚᱣᱟ ᱡᱟᱦᱟᱸ ᱮᱱᱠᱟᱣᱩᱱᱴᱟᱨ ᱦᱩᱭ ᱟᱠᱟᱱᱟ, ᱱᱚᱣᱟ ᱮᱱᱠᱟᱣᱩᱱᱴᱟᱨ ᱠᱷᱟᱹᱛᱤᱨ ᱛᱮ 17 ᱜᱚᱴᱟᱝ ᱢᱟᱣᱵᱟᱫᱤ ᱠᱚ ᱵᱚᱸᱜᱟ ᱛᱟᱞᱟᱣ ᱟᱠᱟᱱᱟ᱾ ᱱᱚᱣᱟ ᱡᱟᱦᱟᱸ ᱮᱱᱠᱟᱣᱩᱱᱴᱟᱨ ᱦᱩᱭ ᱟᱠᱟᱱᱟ, ᱱᱚᱣᱟ ᱮᱱᱠᱟᱣᱩᱱᱴᱟᱨ ᱨᱮ ᱥᱚᱵ ᱠᱷᱚᱱ ᱢᱟᱨᱟᱝ ᱢᱟᱣᱵᱟᱫᱤ ᱞᱮᱠᱟᱛᱮ ᱧᱩᱛᱩᱢ ᱢᱮᱱᱟᱜ ᱟᱠᱟᱫ ᱛᱟᱭᱟ ᱟᱱᱟᱞᱫᱟ ᱩᱨᱯᱷ ᱯᱟᱹᱛᱤᱨᱟᱢ ᱢᱟᱹᱡᱷᱤ ᱩᱨᱯᱷ ᱯᱟᱹᱛᱤᱨᱟᱢ ᱢᱟᱨᱟᱱᱰᱤ᱾ ᱟᱱᱟᱞᱫᱟ ᱪᱮᱛᱟᱱ ᱨᱮ ᱤᱱᱟᱢ ᱛᱟᱦᱮᱸ ᱠᱟᱱᱟ ᱡᱷᱟᱲᱠᱷᱚᱸᱰ ᱠᱷᱚᱱᱟᱜ 1 ᱠᱳᱴᱤ ᱴᱟᱠᱟ, ᱳᱰᱤᱥᱟ ᱠᱷᱚᱱᱟᱜ ᱛᱟᱦᱮᱸ ᱠᱟᱱᱟ 1.20 ᱠᱳᱴᱤ ᱴᱟᱠᱟ, NIA ᱯᱟᱦᱴᱟ ᱠᱷᱚᱱᱟᱜ 15 ᱞᱟᱠᱷ ᱴᱟᱠᱟ ᱨᱮᱭᱟᱜ ᱤᱱᱟᱢ ᱱᱩᱭ ᱪᱮᱛᱟᱱ ᱨᱮ ᱛᱟᱦᱮᱸ ᱠᱟᱱᱟ᱾ ᱯᱩᱞᱤᱥ ᱥᱩᱛᱨᱚ ᱠᱷᱚᱱᱟᱜ ᱵᱟᱲᱟᱭ ᱧᱟᱢ ᱠᱟᱱᱟ ᱡᱮ ᱞᱚᱠᱠᱷᱤᱵᱟᱨ 6:30 ᱵᱟᱡᱟ ᱚᱠᱛᱚ ᱥᱟᱱᱟᱢ ᱯᱷᱟᱹᱫ ᱢᱮᱥᱟ ᱠᱟᱛᱮ, ᱡᱟᱦᱟᱸ ᱞᱮᱠᱟ ᱠᱳᱵᱨᱟ, 209 ᱵᱟᱴᱟᱞᱤᱭᱚᱱ, ᱡᱷᱟᱲᱠᱷᱚᱸᱰ ᱡᱟᱜᱩᱣᱟᱨ, CRPF ᱟᱨ ᱡᱤᱞᱟ ᱯᱩᱞᱤᱥ ᱯᱟᱦᱴᱟ ᱠᱷᱚᱱᱟᱜ ᱱᱚᱣᱟ ᱥᱟᱨᱟᱱᱰᱟ ᱵᱤᱨ ᱵᱷᱤᱛᱨᱤ ᱨᱮ ᱥᱟᱨᱪ ᱚᱯᱟᱨᱮᱥᱚᱱ ᱠᱚ ᱮᱛᱚᱦᱚᱵ ᱞᱮᱫᱟ, ᱡᱟᱦᱟᱸ ᱛᱟᱭᱚᱢ ᱜᱮ ᱱᱚᱣᱟ ᱮᱱᱠᱟᱣᱩᱱᱴᱟᱨ ᱫᱚ ᱮᱛᱚᱦᱚᱵ ᱠᱟᱱ ᱛᱟᱦᱮᱱᱟ᱾ ᱱᱩᱠᱩ ᱡᱟᱦᱟᱸ ᱮᱱᱠᱟᱣᱩᱱᱴᱟᱨ ᱠᱷᱟᱹᱛᱤᱨ ᱛᱮ 17 ᱜᱚᱴᱟᱝ ᱢᱟᱣᱵᱟᱫᱤ ᱠᱚ ᱜᱚᱡ ᱠᱟᱱᱟ, ᱩᱱᱠᱩ ᱠᱚᱣᱟᱜ ᱧᱩᱛᱩᱢ ᱦᱩᱭᱩᱜ ᱠᱟᱱᱟ ᱢᱟᱣᱵᱟᱫᱤ ᱨᱮᱱ ᱥᱮᱱᱴᱨᱟᱞ ᱠᱚᱢᱤᱴᱤ ᱢᱮᱢᱵᱟᱨ ᱟᱱᱟᱞᱫᱟ ᱩᱨᱯᱷ ᱯᱟᱹᱛᱤᱨᱟᱢ ᱢᱟᱹᱡᱷᱤ ᱩᱨᱯᱷ ᱯᱟᱹᱛᱤᱨᱟᱢ ᱢᱟᱨᱟᱱᱰᱤ᱾ ᱱᱚᱣᱟ ᱥᱟᱶ ᱥᱟᱶᱛᱮ ᱟᱨᱦᱚᱸ ᱢᱟᱣᱵᱟᱫᱤ ᱠᱚ ᱵᱚᱸᱜᱟ ᱛᱟᱞᱟᱣ ᱠᱟᱱ ᱠᱟᱱ ᱛᱟᱦᱮᱱᱟ, ᱩᱱᱠᱩ ᱠᱚᱣᱟᱜ ᱧᱩᱛᱩᱢ ᱦᱩᱭᱩᱜ ᱠᱟᱱᱟ ᱟᱱᱢᱳᱞ ᱩᱨᱯᱷ ᱥᱩᱥᱟᱱᱛ, ᱚᱢᱤᱛ ᱢᱩᱱᱰᱟ, ᱯᱤᱱᱴᱩ ᱞᱳᱦᱨᱟ, ᱞᱟᱞᱡᱤᱛ ᱩᱨᱯᱷ ᱞᱟᱞᱩ, ᱨᱟᱡᱮᱥ ᱢᱩᱱᱰᱟ, ᱵᱩᱞᱵᱩᱞ ᱭᱟᱫᱟ, ᱵᱟᱵᱤᱛᱟ, ᱯᱩᱨᱱᱤᱢᱟ, ᱥᱩᱨᱩᱡᱽᱢᱩᱱᱤ ᱟᱨ ᱡᱚᱜᱚ᱾ ᱱᱚᱣᱟ ᱡᱟᱦᱟᱸ 17 ᱜᱷᱚᱱᱴᱟ ᱮᱱᱠᱟᱣᱩᱱᱴᱟᱨ ᱦᱩᱭ ᱠᱟᱱᱟ, ᱱᱚᱣᱟ ᱮᱱᱠᱟᱣᱩᱱᱴᱟᱨ ᱢᱩᱫᱽᱨᱮ ᱠᱚᱭᱮᱠᱴᱤ ᱫᱚ ᱥᱟᱱᱛᱟᱲ ᱠᱚ ᱛᱟᱦᱮᱸ ᱠᱟᱱᱟ᱾ ᱯᱩᱭᱞᱩ ᱨᱮᱫᱚ ᱡᱟᱦᱟᱸᱭ ᱥᱟᱱᱛᱟᱲᱟᱜ ᱧᱩᱛᱩᱢ ᱦᱩᱭᱩᱜ ᱠᱟᱱᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱟᱱᱚᱞ ᱫᱟ ᱩᱨᱯᱷ ᱯᱟᱛᱤᱨᱟᱢ ᱢᱟᱹᱡᱷᱤ ᱩᱨᱯᱷ ᱯᱟᱛᱤᱨᱟᱢ ᱢᱟᱨᱟᱱᱰᱤ᱾ ᱱᱩᱭ ᱟᱱᱚᱞ ᱫᱟ ᱪᱮᱠᱟᱛᱮ ᱱᱚᱣᱟ ᱢᱟᱣᱵᱟᱫᱤ ᱥᱚᱝᱜᱚᱴᱷᱚᱱ ᱡᱚᱭᱮᱱ ᱠᱮᱫᱟᱭ, ᱪᱮᱠᱟᱛᱮ ᱱᱚᱣᱟ ᱢᱟᱣᱵᱟᱫᱤ ᱨᱮ ᱢᱳᱥᱴ ᱣᱟᱱᱴᱮᱰ ᱞᱮᱠᱟᱛᱮ ᱟᱭᱟᱜ ᱧᱩᱛᱩᱢ ᱦᱮᱡ ᱮᱱ ᱛᱟᱭᱟ, ᱟᱨ ᱱᱚᱣᱟ ᱮᱱᱠᱟᱣᱩᱱᱴᱟᱨ ᱛᱟᱭᱚᱢ ᱯᱚᱨᱤᱵᱟᱨ ᱦᱚᱲ ᱠᱚᱣᱟᱜ ᱪᱮᱫ ᱞᱟᱹᱭ ᱠᱟᱱ ᱛᱟᱠᱚᱣᱟ, ᱥᱟᱢᱮᱞᱟᱭ ᱥᱮᱫ ᱵᱚᱱ ᱵᱟᱲᱟᱭᱟ᱾ ᱟᱱᱚᱞ ᱫᱟ ᱫᱚ ᱦᱚᱲ ᱠᱚᱣᱟᱜ ᱞᱟᱹᱭ ᱞᱮᱠᱟᱛᱮ ᱵᱟᱲᱟᱭ ᱧᱟᱢ ᱠᱟᱱᱟ ᱡᱮ ᱯᱟᱛᱤᱨᱟᱢ ᱢᱟᱨᱟᱱᱰᱤ ᱫᱚ ᱛᱤᱦᱤᱧ ᱠᱷᱚᱱ 25 ᱥᱮᱨᱢᱟ ᱢᱟᱲᱟᱝ ᱩᱱᱤ ᱟᱠᱚ ᱯᱚᱨᱤᱵᱟᱨ ᱨᱮᱭᱟᱜ ᱨᱮᱸᱜᱮᱡ ᱛᱮᱛᱟᱝ ᱢᱩᱪᱟᱹᱫ ᱞᱟᱹᱜᱤᱫ ᱛᱮᱜᱮ ᱚᱲᱟᱜ ᱠᱷᱚᱱᱮ ᱩᱰᱩᱠ ᱠᱟᱱ ᱛᱟᱦᱮᱱᱟᱭ᱾ ᱟᱨ ᱱᱚᱣᱟ 25 ᱥᱮᱨᱢᱟ ᱡᱟᱦᱟᱸ ᱚᱠᱛᱚ ᱢᱮᱱᱟᱜ ᱟᱠᱟᱫ, ᱱᱚᱣᱟ ᱦᱩᱰᱤᱧ ᱫᱚ ᱵᱟᱹᱱᱩᱜᱼᱟ᱾ ᱟᱨ ᱱᱚᱣᱟ 25 ᱥᱮᱨᱢᱟ ᱨᱮ ᱟᱡ ᱚᱠᱚᱭ ᱥᱟᱞᱟᱜ ᱧᱟᱯᱟᱢ ᱮᱱᱟᱭ ᱟᱨ ᱪᱮᱫᱟᱜ ᱱᱚᱣᱟ ᱢᱟᱣᱵᱟᱫᱤ ᱦᱚᱨ ᱨᱮ ᱪᱟᱞᱟᱣ ᱮᱱᱟᱭ, ᱚᱱᱟ ᱱᱤᱛ ᱦᱟᱹᱵᱤᱡ ᱛᱮ ᱵᱟᱝ ᱵᱟᱲᱟᱭ ᱧᱟᱢ ᱟᱠᱟᱱᱟ᱾ ᱯᱟᱛᱤᱨᱟᱢ ᱢᱟᱨᱟᱱᱰᱤ ᱨᱮᱱ ᱵᱟᱨᱭᱟ ᱱᱤᱛ ᱠᱩᱲᱤ ᱜᱤᱫᱽᱨᱟᱹ ᱢᱮᱱᱟᱜ ᱟᱠᱟᱫ ᱠᱤᱱᱟᱹ, ᱡᱟᱦᱟᱸᱭ ᱫᱚ ᱱᱤᱛ ᱯᱩᱨᱟᱹᱯᱩᱨᱤ ᱠᱤᱱ ᱴᱩᱣᱟᱹᱨ ᱩᱛᱟᱹᱨ ᱮᱱᱟ᱾ ᱯᱟᱛᱤᱨᱟᱢ ᱢᱟᱹᱡᱷᱤ ᱩᱨᱯᱷ ᱯᱟᱛᱤᱨᱟᱢ ᱢᱟᱨᱟᱱᱰᱤᱭᱟᱜ ᱚᱲᱟᱜ ᱫᱚ ᱡᱷᱟᱲᱠᱷᱚᱸᱰ ᱯᱚᱱᱚᱛ ᱨᱮᱭᱟᱜ ᱜᱤᱨᱤᱰᱤ ᱦᱚᱱᱚᱛ ᱨᱮᱭᱟᱜ ᱯᱤᱨᱴᱟᱲ ᱛᱷᱟᱱᱟ ᱴᱚᱴᱷᱟ ᱨᱮᱭᱟᱜ ᱡᱷᱟᱨᱟ ᱟᱛᱳ ᱨᱮ ᱠᱟᱱ ᱛᱟᱭᱟ᱾ ᱱᱚᱣᱟ ᱚᱲᱟᱜ ᱡᱟᱦᱟᱸ ᱱᱤᱛ ᱯᱮ ᱧᱮᱞᱮᱫ ᱠᱟᱱᱟ, ᱱᱚᱣᱟ ᱚᱲᱟᱜ ᱨᱮ ᱱᱤᱛ 80 ᱥᱮᱨᱢᱟ ᱨᱤᱱᱤᱡ ᱟᱡ ᱟᱭᱳ ᱵᱟᱹᱴᱠᱤ ᱫᱮᱵᱤ ᱢᱮᱱᱟᱭᱟ, ᱟᱡ ᱟᱯᱟᱛ ᱪᱷᱳᱴᱩ ᱢᱟᱨᱟᱱᱰᱤ ᱢᱮᱱᱟᱭᱟ, ᱟᱡᱤ ᱮᱨᱟ ᱥᱭᱟᱢᱞᱤ ᱢᱮᱱᱟᱭᱟ, ᱥᱟᱶ ᱥᱟᱶᱛᱮ ᱵᱟᱨᱭᱟ ᱵᱤᱴᱤ ᱠᱩᱲᱤ ᱢᱮᱱᱟᱜ ᱠᱟᱜ ᱠᱤᱱᱟᱹ᱾ इतना दिन से तो हमनी ना देखले हिये, से आज खिना के हिये की बोली आवे के चाही। बोले हमनी देखबै, ओकर बिटिया सब के भी देखते, हमनी की करबै? उतना दिन तो ना आवे हले से ना देखे पारे हलिए। ᱯᱟᱛᱤᱨᱟᱢ ᱢᱟᱨᱟᱱᱰᱤ ᱨᱮᱱ ᱟᱛᱳ ᱦᱚᱲ ᱠᱚᱣᱟᱜ ᱞᱟᱹᱭ ᱞᱮᱠᱟᱛᱮ ᱵᱟᱲᱟᱭ ᱧᱟᱢ ᱟᱠᱟᱱᱟ ᱡᱮ 1990 ᱥᱩᱨ ᱥᱩᱯᱩᱨ ᱨᱮ ᱯᱟᱛᱤᱨᱟᱢ ᱢᱟᱹᱡᱷᱤ ᱢᱮᱱᱫᱚ ᱯᱟᱛᱤᱨᱟᱢ ᱢᱟᱨᱟᱱᱰᱤ ᱟᱠᱚ ᱚᱲᱟᱜ ᱥᱩᱨ ᱥᱩᱯᱩᱨ ᱨᱮ ᱢᱟᱦᱟᱡᱚᱱ ᱵᱤᱨᱩᱫᱷ ᱨᱮ ᱟᱱᱫᱳᱞᱚᱱ ᱦᱚᱸᱭ ᱥᱟᱯᱲᱟᱣ ᱟᱠᱟᱫ ᱛᱟᱦᱮᱱᱟᱭ᱾ ᱟᱨ ᱱᱚᱣᱟ ᱟᱱᱫᱳᱞᱚᱱ ᱥᱟᱯᱲᱟᱣ ᱛᱟᱭᱚᱢ ᱜᱮ ᱱᱚᱣᱟ ᱱᱟᱠᱥᱟᱞᱤ ᱥᱚᱝᱜᱚᱴᱷᱚᱱ ᱨᱮᱫᱚ ᱡᱩᱲᱟᱹᱣ ᱟᱠᱟᱱᱟᱭ᱾ ᱤᱱᱟᱹ ᱛᱟᱭᱚᱢ 1998 ᱨᱮ ᱩᱱᱤ ᱵᱟᱯᱞᱟᱭᱮᱱᱟᱭ ᱥᱟᱢᱩᱞᱤ ᱥᱟᱞᱟᱜ᱾ ᱵᱟᱯᱞᱟ ᱛᱟᱭᱚᱢ ᱦᱚᱸ ᱩᱱᱤ ᱫᱚ ᱢᱟᱣᱵᱟᱫᱤ ᱥᱟᱞᱟᱜ ᱡᱚᱯᱲᱟᱣ ᱫᱚ ᱛᱟᱦᱮᱸ ᱠᱟᱱ ᱜᱮᱭᱟᱭ᱾ ᱟᱨ ᱱᱚᱣᱟ ᱠᱷᱟᱹᱛᱤᱨ ᱛᱮᱜᱮ ᱯᱟᱛᱤᱨᱟᱢ ᱫᱚᱠᱚ ᱮᱨᱮᱥᱴ ᱤᱫᱤ ᱠᱮᱫᱮᱭᱟ᱾ ᱟᱨ ᱡᱮᱦᱮᱞ ᱠᱷᱚᱱ ᱩᱰᱩᱠᱮᱱ ᱛᱟᱭᱚᱢ ᱩᱱᱤ 2002 ᱨᱮ ᱚᱲᱟᱜ ᱨᱮᱱ ᱦᱚᱲ ᱵᱟᱦᱨᱮ ᱠᱟᱹᱢᱤᱧ ᱪᱟᱞᱟᱜ ᱠᱟᱱᱟ ᱢᱮᱱᱛᱮ ᱞᱟᱹᱭ ᱦᱚᱴᱚ ᱠᱟᱛᱮᱭ ᱩᱰᱩᱠ ᱮᱱᱟᱭ᱾ ᱟᱨ ᱤᱱᱟᱹ ᱛᱟᱭᱚᱢ ᱩᱱᱤ ᱚᱲᱟᱜ ᱛᱮ ᱵᱟᱭ ᱨᱩᱣᱟᱹᱲ ᱠᱟᱱᱟᱭ ᱢᱮᱱᱛᱮ ᱱᱤᱛ ᱟᱡᱤᱡ ᱮᱨᱟᱣᱟᱜ ᱞᱟᱹᱭ ᱠᱟᱱ ᱛᱟᱭᱟ᱾ काम करे, तब काम करे गेलै, तब तो इना से हम एको दिन हम ना देखले। ᱟᱸᱡᱚᱢ ᱠᱮᱫᱟ ᱵᱚᱱ ᱯᱟᱹᱛᱤᱨᱟᱢ ᱢᱟᱨᱟᱱᱰᱤᱭᱟᱜ ᱠᱟᱛᱷᱟ, ᱥᱟᱶ ᱥᱟᱶᱛᱮ ᱩᱱᱤ ᱪᱮᱠᱟᱛᱮ ᱱᱚᱣᱟ ᱢᱟᱣᱵᱟᱫᱤ ᱥᱚᱝᱜᱚᱴᱷᱚᱱ ᱨᱮ ᱟᱡ ᱡᱚᱯᱲᱟᱣ ᱟᱠᱟᱱᱟ᱾ ᱱᱤᱛ ᱵᱚᱱ ᱵᱟᱲᱟᱭ ᱞᱟᱹᱜᱤᱫ ᱵᱟᱸᱠᱩᱲᱟ ᱴᱚᱴᱷᱟ ᱨᱤᱱᱤᱡ ᱡᱟᱦᱟᱸᱭ ᱥᱟᱢᱤᱨ ᱥᱚᱨᱮᱱᱟᱜ ᱧᱩᱛᱩᱢ ᱦᱤᱡᱩᱜ ᱠᱟᱱᱟ ᱱᱚᱣᱟ ᱮᱱᱠᱟᱣᱩᱱᱴᱟᱨ ᱨᱮ, ᱡᱮ ᱩᱱᱤ ᱦᱚᱸ ᱮᱱᱠᱟᱣᱩᱱᱴᱟᱨ ᱠᱟᱛᱮ ᱠᱚ ᱜᱚᱡ ᱟᱠᱟᱫᱮᱭᱟ᱾ ᱱᱤᱛ ᱠᱩᱠᱞᱤ ᱨᱟᱠᱟᱵᱚᱜ ᱠᱟᱱᱟ ᱡᱮ ᱵᱟᱸᱠᱩᱲᱟ ᱴᱚᱴᱷᱟ ᱨᱤᱱᱤᱡ ᱱᱩᱭ ᱥᱟᱢᱤᱨ ᱥᱚᱨᱮᱱ ᱪᱮᱠᱟᱛᱮ ᱱᱚᱣᱟ ᱢᱟᱣᱵᱟᱫᱤ ᱥᱚᱝᱜᱚᱴᱷᱚᱱ ᱮ ᱡᱚᱭᱮᱱ ᱠᱮᱫᱟᱭ, ᱪᱮᱠᱟᱛᱮ ᱱᱚᱣᱟ ᱢᱟᱣᱵᱟᱫᱤ ᱥᱟᱞᱟᱜ ᱟᱡ ᱮ ᱡᱚᱯᱲᱟᱣ ᱮᱱᱟᱭ, ᱪᱮᱫ ᱢᱮᱱᱟᱜ ᱟᱠᱟᱫᱟ ᱱᱚᱣᱟ ᱵᱟᱵᱚᱛ ᱛᱮ ᱴᱨᱟᱭᱤᱵᱽ ᱴᱤᱵᱷᱤ ᱨᱮᱱ ᱨᱤᱯᱳᱨᱴᱟᱨ ᱥᱤᱫᱩ ᱢᱟᱱᱰᱤ ᱥᱟᱞᱟᱜ ᱟᱞᱮᱭᱟᱜ ᱨᱚᱯᱚᱲ ᱪᱮᱫ ᱮ ᱞᱟᱹᱭ ᱠᱟᱫᱟᱭ, ᱟᱸᱡᱚᱢ ᱯᱮ᱾ ᱫᱮᱠᱷᱚ, ᱯᱳᱭᱞᱳ ᱨᱮᱜᱮᱧ ᱞᱟᱹᱭᱟᱹᱧ, ᱡᱟᱦᱟᱸ ᱫᱚ ᱵᱟᱸᱠᱩᱲᱟ, ᱯᱩᱨᱩᱞᱤᱭᱟᱹ, ᱡᱷᱟᱲᱜᱨᱟᱢ, ᱩᱱᱟᱹᱜ ᱚᱠᱛᱚ ᱨᱮᱱᱟᱜ, ᱡᱟᱦᱟᱸ ᱫᱚ 2007-8 ᱥᱟᱞ ᱨᱮᱱᱟᱜ ᱡᱟᱦᱟᱸ ᱫᱚ ᱢᱟᱣᱵᱟᱫᱤ ᱨᱮᱱᱟᱜ ᱨᱚᱢ ᱨᱚᱢ ᱪᱟᱞᱟᱜ ᱠᱟᱱ ᱛᱟᱦᱮᱸᱫ, ᱡᱟᱦᱟᱸ ᱫᱚ ᱱᱚᱣᱟ ᱠᱚ ᱮᱞᱟᱠᱟ ᱡᱟᱦᱟᱸ ᱫᱚ ᱛᱟᱦᱮᱸ ᱠᱟᱱᱟ ᱩᱱ ᱥᱚᱢᱚᱭ ᱯᱩᱨᱟᱹ ᱜᱮ ᱢᱟᱣᱵᱟᱫᱤ ᱮᱞᱟᱠᱟ᱾ ᱪᱮᱫᱟᱜ ᱥᱮ 2000 ᱡᱚᱠᱷᱚᱱ ᱜᱮ ᱩᱱᱤ ᱡᱟᱦᱟᱸᱭ ᱥᱩᱢᱤᱨ ᱧᱩᱛᱩᱢᱟᱱᱤᱡ ᱯᱟᱹᱴᱷᱩᱣᱟᱹ ᱢᱤᱫ ᱥᱚᱢᱚᱭ ᱡᱟᱦᱟᱸ ᱫᱚ ᱚᱞᱚᱜ ᱠᱟᱱ ᱛᱟᱦᱮᱸᱫ ᱥᱩᱥᱩᱱᱤᱭᱟᱹ ᱦᱟᱭ ᱥᱠᱩᱞ ᱨᱮ, ᱩᱱ ᱚᱠᱛᱚ ᱨᱮ 9 ᱨᱮ ᱚᱞᱚᱜ ᱚᱠᱛᱚ ᱨᱮ ᱡᱚᱠᱷᱚᱱ ᱜᱮ ᱟᱡ ᱵᱟᱵᱟ ᱚᱱᱟ ᱞᱟᱦᱟᱨᱮ ᱵᱚᱸᱜᱟ ᱛᱟᱞᱟᱣ ᱟᱠᱟᱱ ᱛᱟᱦᱮᱸᱫ, ᱤᱱᱟᱹ ᱥᱚᱢᱚᱭ ᱜᱮ ᱡᱟᱦᱟᱸ ᱫᱚ ᱥᱩᱥᱩᱱᱤᱭᱟᱹ ᱨᱮ ᱚᱞᱚᱜ ᱥᱚᱢᱚᱭ ᱜᱮ ᱵᱟᱭ ᱯᱟᱥ ᱫᱟᱲᱮᱭᱟᱫᱟᱭ, ᱡᱚᱠᱷᱚᱱ ᱟᱡ ᱵᱟᱵᱟ ᱜᱚᱡ ᱮᱱ ᱠᱷᱟᱹᱛᱤᱨ ᱛᱮᱜᱮ᱾ ᱛᱟᱨᱯᱚᱨᱮ ᱡᱟᱦᱟᱸ ᱫᱚ ᱚᱲᱟᱜ ᱦᱮᱡ ᱮᱱ ᱠᱷᱟᱱ ᱧᱮᱞ ᱫᱟᱭ ᱚᱞᱚᱜ ᱯᱟᱲᱦᱟᱜ ᱨᱮᱱᱟᱜ ᱠᱳᱱᱳ ᱴᱟᱠᱟ ᱯᱚᱭᱥᱟ ᱨᱮᱱᱟᱜ ᱟᱹᱰᱤ ᱜᱮ ᱚᱵᱷᱟᱵ ᱦᱩᱭᱩᱜ ᱠᱟᱱ ᱛᱟᱠᱚᱣᱟ᱾ ᱪᱮᱫᱟᱜ ᱥᱮ ᱢᱤᱫᱴᱮᱡ ᱛᱟᱦᱮᱸ ᱠᱟᱱ ᱛᱟᱠᱚᱣᱟ, ᱢᱤᱥᱨᱟ ᱛᱮ ᱢᱤᱫᱴᱮᱡ ᱛᱟᱦᱮᱸ ᱠᱟᱱ ᱛᱟᱠᱚᱣᱟ, ᱥᱟᱶᱛᱮ ᱟᱡ ᱵᱷᱟᱭ ᱟᱨ ᱟᱡ ᱟᱭᱳ ᱢᱮᱱᱟᱭᱟ᱾ ᱦᱚᱸᱜᱼᱚ ᱱᱟ ᱡᱮ ᱢᱤᱫᱴᱤᱡ ᱥᱚᱝᱥᱟᱨ ᱪᱟᱞᱟᱣ ᱨᱮᱱᱟᱜ ᱟᱹᱰᱤ ᱜᱮ ᱟᱭᱟᱜ ᱪᱮᱛᱟᱱ ᱨᱮ ᱜᱷᱟᱲ ᱯᱟᱲᱟᱣ ᱞᱮᱱ ᱛᱟᱭᱟ᱾ ᱛᱚᱵᱮ ᱠᱷᱟᱱ ᱩᱱ ᱚᱠᱛᱚ ᱨᱮᱜᱮ ᱵᱟᱨ ᱦᱚᱲᱟᱜ ᱡᱟᱦᱟᱸ ᱫᱚ ᱚᱱᱟ ᱮᱞᱟᱠᱟ ᱨᱮᱱ ᱠᱤᱱ ᱛᱟᱦᱮᱸ ᱠᱟᱱᱟ, ᱢᱤᱫᱴᱤᱡ ᱫᱚ ᱠᱩᱲᱵᱤ ᱠᱤᱱ ᱛᱟᱦᱮᱸ ᱠᱟᱱᱟ, ᱟᱭᱳ ᱦᱚᱲ ᱟᱨ ᱵᱟᱵᱟ ᱦᱚᱲᱟᱜ, ᱩᱱᱠᱤᱱᱟᱜ ᱛᱤ ᱛᱮᱜᱮ ᱥᱮᱱ ᱞᱮᱱᱟᱭ, ᱡᱟᱦᱟᱸ ᱫᱚ ᱢᱟᱣᱵᱟᱫᱤᱭᱟᱜ ᱡᱟᱦᱟᱸ ᱧᱩᱛᱩᱢ ᱠᱚ ᱞᱟᱹᱭ, ᱩᱱᱠᱩᱣᱟᱜ ᱛᱤ ᱛᱮᱜᱮ ᱥᱟᱵ ᱠᱟᱛᱮ ᱜᱮ ᱥᱮᱱ ᱞᱮᱱᱟᱭ ᱡᱷᱟᱲᱠᱷᱚᱸᱰ, ᱡᱟᱦᱟᱸ ᱫᱚ ᱱᱚᱣᱟ ᱩᱰᱩᱠ ᱥᱮᱱ ᱞᱮᱱᱟ᱾ ᱛᱚᱵᱮ ᱠᱷᱟᱱ ᱵᱟᱲᱟᱭ ᱧᱟᱢ ᱮᱱᱟ ᱡᱟᱦᱟᱸ ᱫᱚ ᱠᱤᱪᱷᱩ ᱫᱤᱱ, ᱡᱟᱦᱟᱸ ᱫᱚ 2-3 ᱢᱟᱥ ᱯᱚᱨ ᱨᱮᱦᱚᱸ ᱟᱭᱟᱜ ᱡᱳᱜᱟᱡᱳᱜᱽ ᱠᱚ ᱪᱮᱥᱴᱟ ᱟᱠᱟᱫ ᱨᱮᱦᱚᱸ, ᱛᱚᱵᱮ ᱠᱷᱟᱱ ᱵᱟᱭ ᱦᱮᱡ ᱟᱠᱟᱱ ᱛᱟᱦᱮᱸᱫ᱾ ᱡᱳᱜᱟᱡᱳᱜᱽ ᱯᱟᱸᱡᱟ ᱟᱠᱟᱫᱮ ᱠᱚ ᱩᱱᱠᱩ ᱚᱲᱟᱜ ᱦᱚᱲ, ᱡᱟᱦᱟᱸ ᱠᱚ ᱞᱟᱹᱭ ᱦᱚᱪᱚᱭᱮᱫ᱾ ᱛᱚᱵᱮ ᱠᱷᱟᱱ ᱩᱱᱤ 2008 ᱥᱟᱞ ᱨᱮ ᱚᱲᱟᱜ ᱮ ᱦᱮᱡ ᱞᱮᱱᱟ᱾ ᱚᱱᱟ ᱛᱟᱭᱚᱢ ᱚᱲᱟᱜ ᱦᱮᱡ ᱠᱟᱛᱮ ᱡᱟᱦᱟᱸ ᱫᱚ ᱩᱱᱠᱩ ᱡᱟᱦᱟᱸ ᱫᱚ ᱮᱠᱞᱟ ᱫᱚ ᱵᱟᱭ ᱦᱮᱡ ᱟᱠᱟᱱ ᱛᱟᱦᱮᱸᱫ, ᱚᱱᱟ ᱥᱟᱶᱛᱮ ᱵᱟᱨ ᱯᱮ ᱦᱚᱲ ᱠᱚᱦᱚᱸ ᱠᱚ ᱦᱮᱡ ᱟᱠᱟᱱ ᱛᱟᱦᱮᱸᱫ᱾ ᱛᱚᱠᱷᱚᱱ ᱜᱮ ᱢᱤᱫ ᱧᱤᱫᱟᱹ ᱛᱟᱦᱮᱸ ᱠᱟᱛᱮ ᱟᱵᱟᱨ ᱮ ᱨᱩᱣᱟᱹᱲ ᱪᱟᱞᱟᱣ ᱟᱠᱟᱱᱟ᱾ ᱛᱟᱯᱚᱨᱮ ᱡᱮ ᱚᱱᱮ ᱡᱮ ᱩᱰᱩᱠ ᱠᱟᱱ, ᱛᱚᱵᱮ ᱠᱷᱟᱱ ᱮᱠᱷᱚᱱ ᱯᱚᱨᱡᱚᱱᱛᱚ ᱩᱱᱠᱩ ᱚᱲᱟᱜ ᱦᱚᱲ ᱠᱚ ᱞᱟᱹᱭ ᱦᱚᱪᱚᱭᱮᱫᱟ, ᱫᱮᱠᱷᱟ ᱥᱟᱠᱠᱟᱛ ᱵᱟᱹᱱᱩᱜ ᱛᱟᱭᱟ, ᱚᱠᱟᱨᱮ ᱢᱮᱱᱟᱭᱟ ᱥᱮ ᱪᱮᱫᱠᱟ ᱠᱟᱛᱮ ᱢᱮᱱᱟᱭᱟ, ᱪᱮᱫ ᱮ ᱪᱤᱠᱟᱹᱭᱮᱫᱟᱭ, ᱛᱟᱹᱣ ᱨᱮᱦᱚᱸ ᱢᱟᱱᱮ ᱚᱲᱟᱜ ᱦᱚᱲ ᱦᱚᱸ ᱠᱷᱳᱡᱽ ᱠᱷᱚᱵᱚᱨ ᱦᱚᱸ ᱵᱟᱠᱚ ᱦᱟᱛᱟᱣ ᱠᱟᱫᱟ, ᱥᱮ ᱟᱡ ᱦᱚᱸ ᱥᱩᱢᱤᱨ ᱧᱩᱛᱩᱢ ᱢᱟᱱᱮ ᱡᱟᱦᱟᱸᱭ ᱵᱚᱸᱜᱟ ᱛᱟᱞᱟ ᱟᱠᱟᱱ ᱢᱟᱣᱵᱟᱫᱤ, ᱩᱱᱤ ᱦᱚᱸ ᱠᱷᱳᱡᱽ ᱨᱮᱱᱟᱜ ᱵᱟᱭ ᱦᱟᱛᱟᱣ ᱟᱠᱟᱫ᱾ ᱛᱚᱵᱮ ᱠᱷᱟᱱ ᱡᱟᱦᱟᱸ ᱫᱚ ᱧᱮᱞ ᱮᱱᱟ, ᱡᱟᱦᱟᱸ ᱫᱚ ᱡᱷᱟᱲᱠᱷᱚᱸᱰ ᱨᱮᱱᱟᱜ ᱥᱟᱞᱟᱱᱫᱟᱨ ᱡᱟᱦᱟᱸ ᱫᱚ ᱵᱤᱨ ᱨᱮ, ᱚᱱᱟ ᱵᱤᱨ ᱨᱮ ᱡᱚᱠᱷᱚᱱ ᱜᱮ ᱥᱤᱟᱨᱯᱤᱮᱯᱷ ᱟᱨ ᱢᱟᱣᱵᱟᱫᱤ ᱩᱱ ᱚᱠᱛᱚ ᱨᱮ ᱡᱟᱦᱟᱸ ᱫᱚ ᱛᱟᱯᱟᱢ ᱪᱟᱞᱟᱜ ᱠᱟᱱ ᱛᱟᱦᱮᱸᱫ ᱥᱮ ᱜᱩᱞᱤ ᱜᱚᱞᱟ ᱪᱟᱞᱟᱜ ᱠᱟᱱ ᱛᱟᱦᱮᱸᱫ, ᱩᱱᱨᱮ ᱡᱟᱦᱟᱸ ᱫᱚ 14 ᱡᱚᱱ ᱡᱟᱦᱟᱸ ᱫᱚ ᱢᱟᱣᱵᱟᱫᱤ ᱠᱚ ᱞᱟᱹᱭᱮᱫ ᱠᱚᱣᱟ, ᱩᱱᱠᱩ 14 ᱡᱚᱱ ᱦᱚᱲ ᱮᱠᱫᱚᱢ ᱜᱩᱞᱤ ᱛᱮᱠᱚ ᱡᱟᱦᱟᱸ ᱫᱚ ᱜᱷᱟᱹᱞ ᱦᱚᱪᱚᱭᱮᱱᱟ᱾ ᱥᱮ ᱢᱟᱨᱟᱝ ᱩᱱᱠᱩᱣᱟᱜ ᱡᱟᱦᱟᱸ ᱰᱮᱨᱟ ᱛᱟᱦᱮᱸ ᱠᱟᱱ ᱛᱟᱠᱚᱣᱟ, ᱚᱱᱟ ᱰᱮᱨᱟ ᱦᱚᱸᱠᱚ ᱨᱟᱹᱯᱩᱫ ᱪᱟᱵᱟ ᱠᱮᱫ ᱛᱟᱠᱚᱣᱟ᱾ ᱛᱚᱵᱮ ᱠᱷᱟᱱ ᱮᱠᱟᱞ, ᱡᱟᱦᱟᱸ ᱞᱮᱠᱟ ᱥᱤᱫᱩ ᱜᱚᱢᱠᱮ, ᱡᱟᱦᱟᱸ ᱞᱮᱠᱟ ᱱᱤᱛᱚᱜ ᱧᱮᱞᱚᱜ ᱠᱟᱱᱟ ᱡᱮ ᱥᱟᱢᱤᱨ ᱢᱟ ᱵᱚᱸᱜᱟ ᱛᱟᱞᱟᱭᱮᱱᱟᱭ, ᱟᱫᱚ ᱵᱚᱸᱜᱟ ᱛᱟᱞᱟ ᱛᱟᱭᱚᱢ ᱚᱲᱟᱜ ᱨᱮᱱ ᱦᱚᱲ ᱠᱚᱣᱟᱜ ᱱᱤᱛ ᱪᱮᱫ ᱞᱟᱹᱭ ᱠᱟᱱ ᱛᱟᱠᱚᱣᱟ? ᱫᱩᱠ ᱨᱮ ᱢᱮᱱᱟᱜ ᱠᱚᱣᱟ ᱥᱮ ᱪᱮᱫ ᱠᱚ ᱞᱟᱹᱭ ᱦᱚᱪᱚᱭᱮᱫᱟ? ᱡᱟᱦᱟᱸ ᱚᱱᱟ ᱵᱟᱸᱠᱩᱲᱟ ᱡᱮᱞᱟ ᱨᱮᱱᱟᱜ ᱡᱟᱦᱟᱸ ᱫᱚ ᱤᱸᱫᱽᱯᱩᱨᱤ ᱡᱟᱦᱟᱸ ᱟᱹᱛᱩ ᱨᱤᱱᱤᱡ ᱡᱟᱦᱟᱸᱭ ᱱᱤᱛᱚᱜ ᱦᱟᱹᱵᱤᱡ ᱛᱮ ᱦᱮᱱᱟᱭᱟ, ᱡᱟᱦᱟᱸ ᱫᱚ ᱵᱚᱠᱚᱛ ᱛᱮ ᱢᱤᱫᱴᱤᱡ ᱦᱮᱱᱟᱭᱟ, ᱡᱟᱦᱟᱸ ᱫᱚ ᱦᱚᱞᱚᱫᱚᱨ ᱥᱚᱨᱮᱱ᱾ ᱪᱮᱫᱟᱜ ᱥᱮ ᱟᱡ ᱟᱭᱳᱣᱟᱜ ᱠᱷᱳᱡᱽ ᱦᱚᱸ ᱦᱟᱛᱟᱣ ᱦᱩᱭ ᱠᱟᱱ ᱛᱟᱦᱮᱸᱫ᱾ ᱛᱚᱵᱮ ᱠᱷᱟᱱ ᱟᱡ ᱟᱭᱳ ᱦᱚᱸ ᱞᱟᱹᱭᱫᱟ, ᱜᱚᱜᱚ ᱫᱚ ᱵᱟᱹᱱᱩᱭᱟ, ᱯᱮᱲᱟ ᱦᱚᱲᱮ ᱪᱟᱞᱟᱣ ᱠᱟᱱᱟ᱾ ᱡᱟᱦᱟᱸᱭ ᱢᱤᱥᱨᱟ ᱛᱮᱫ ᱛᱟᱦᱮᱸ ᱠᱟᱱ ᱛᱟᱠᱚᱣᱟ, ᱩᱱᱤ ᱢᱤᱥᱨᱟ ᱛᱮᱫ ᱦᱚᱸ ᱩᱱ ᱚᱠᱛᱚ ᱨᱮᱜᱮ ᱡᱟᱦᱟᱸ ᱫᱚ ᱡᱟᱶᱟᱭ ᱞᱮᱫᱮᱭᱟ ᱠᱚ, ᱵᱚᱸᱜᱟ ᱛᱟᱞᱟ ᱟᱠᱟᱱᱟ᱾ ᱛᱚᱵᱮ ᱠᱷᱟᱱ ᱡᱟᱦᱟᱸ ᱵᱚᱠᱚᱛ ᱛᱮᱫ ᱢᱮᱱᱟᱭᱟ, ᱛᱚᱵᱮ ᱠᱷᱟᱱ ᱩᱱᱤ ᱞᱟᱹᱭᱫᱟᱭ, ᱡᱩᱫᱤ ᱤᱧ ᱠᱚ ᱟᱹᱜᱩᱭᱤᱧᱟᱹ ᱥᱮ ᱱᱚᱣᱟ ᱜᱚᱡ ᱦᱚᱲᱢᱚ ᱥᱮ ᱤᱧ ᱫᱟᱫᱟᱣᱟᱜ ᱠᱟᱱ ᱜᱮᱭᱟ, ᱛᱚᱵᱮ ᱠᱷᱟᱱ ᱤᱧ ᱧᱮᱞ ᱠᱟᱛᱮ ᱥᱮ ᱚᱱᱟ ᱜᱚᱡ ᱦᱚᱲᱢᱚ ᱤᱧ ᱡᱮ ᱨᱟᱯᱟᱜ ᱨᱮᱱᱟᱜ ᱥᱮ ᱱᱚᱣᱟ ᱥᱚᱥᱟᱱ ᱜᱷᱟᱴ ᱨᱮ ᱤᱫᱤ ᱠᱟᱛᱮ ᱫᱟᱦᱚ ᱨᱮᱱᱟᱜ ᱤᱧ ᱵᱮᱵᱚᱥᱛᱷᱟᱭᱟ᱾ ᱛᱚᱵᱮ ᱠᱷᱟᱱ ᱡᱚᱛᱚᱠᱷᱚᱱ ᱵᱟᱠᱚ ᱟᱹᱜᱩᱣᱟᱹᱧ ᱠᱟᱱ, ᱛᱚᱛᱚᱠᱷᱚᱱ ᱱᱚᱣᱟ ᱤᱧ ᱫᱟᱫᱟᱣᱟᱜ ᱵᱚᱰᱤ ᱠᱟᱱᱟ, ᱡᱟᱦᱟᱸ ᱫᱚ ᱜᱚᱡ ᱦᱚᱲᱢᱚ ᱠᱟᱱ ᱛᱟᱭᱟ ᱥᱮ ᱪᱮᱫ ᱠᱟᱱᱟ, ᱛᱚᱛᱚᱠᱷᱚᱱ ᱵᱟᱹᱧ ᱞᱟᱹᱭ ᱮᱫᱟ᱾ ᱛᱚᱵᱮ ᱠᱷᱟᱱ ᱚᱱᱟ ᱮᱞᱟᱠᱟ ᱨᱮᱱ ᱦᱚᱲ ᱡᱟᱦᱟᱸ ᱠᱚ ᱞᱟᱹᱭ, ᱟᱛᱳ ᱴᱚᱴᱷᱟ ᱠᱚᱨᱮᱱ ᱦᱚᱲ ᱠᱚ ᱡᱟᱦᱟᱸ ᱠᱚ ᱞᱟᱹᱭ ᱦᱚᱪᱚᱭᱮᱫᱟ, ᱛᱚᱵᱮ ᱠᱷᱟᱱ ᱱᱩᱭ ᱡᱟᱦᱟᱸᱭ ᱥᱩᱨᱮᱱᱫᱨᱚᱱᱟᱛᱷ ᱥᱚᱨᱮᱱ ᱡᱟᱦᱟᱸᱭ ᱠᱚ ᱞᱟᱹᱭ ᱠᱟᱱ ᱛᱟᱦᱮᱸᱫ, ᱡᱟᱦᱟᱸᱭ ᱟᱭᱟᱜ ᱧᱩᱛᱩᱢ ᱛᱮ ᱚᱞ ᱞᱮᱱᱟ, ᱚᱱᱟ ᱫᱚ ᱩᱱᱤᱭᱟᱜ ᱧᱩᱛᱩᱢ ᱫᱚ ᱦᱩᱭᱩᱜ ᱠᱟᱱ ᱛᱟᱦᱮᱸᱫ ᱥᱩᱢᱤᱨ ᱧᱩᱛᱩᱢ, ᱢᱟᱱᱮ ᱚᱱᱟ ᱮᱞᱟᱠᱟ ᱨᱮᱱ ᱦᱚᱲ ᱠᱚ ᱩᱨᱩᱢᱮ ᱛᱟᱦᱮᱸᱫ᱾ ᱟᱨ ᱚᱱᱟ ᱦᱚᱲ ᱠᱚᱦᱚᱸ ᱠᱚ ᱞᱟᱹᱭ ᱮᱫᱟ, ᱡᱟᱦᱟᱸ ᱫᱚ ᱱᱩᱭ ᱡᱟᱦᱟᱸ ᱫᱚ ᱰᱟᱠ, ᱡᱟᱦᱟᱸ ᱫᱚ ᱵᱟᱱᱦᱟ ᱧᱩᱛᱩᱢ ᱛᱟᱦᱮᱸ ᱠᱟᱱ ᱛᱟᱭᱟ, ᱡᱟᱦᱟᱸ ᱫᱚ ᱥᱩᱢᱤᱛ ᱧᱩᱛᱩᱢ ᱠᱟᱱ ᱛᱟᱭᱟ, ᱟᱥᱚᱞ ᱧᱩᱛᱩᱢ ᱫᱚ ᱛᱟᱦᱮᱸ ᱠᱟᱱ ᱛᱟᱭᱟ ᱥᱩᱨᱮᱱᱫᱨᱚ ᱥᱚᱨᱮᱱ ᱜᱮ ᱧᱩᱛᱩᱢ ᱛᱟᱦᱮᱸ ᱠᱟᱱ ᱛᱟᱭᱟ᱾ ᱛᱚᱵᱮ ᱠᱷᱟᱱ ᱱᱩᱭ ᱠᱟᱱ ᱜᱮᱭᱟ ᱠᱚ ᱤᱱᱠᱟᱹ ᱜᱮ, ᱪᱮᱫᱟᱜ ᱥᱮ ᱟᱭᱵᱤ ᱴᱷᱮᱡ ᱠᱷᱚᱱ ᱡᱟᱦᱟᱸ ᱟᱞᱮ ᱛᱚᱛᱛᱷᱚ ᱞᱮ ᱧᱟᱢ ᱠᱟᱫ ᱛᱟᱦᱮᱸᱫ, ᱱᱤᱝᱠᱟᱹ ᱜᱮ ᱞᱟᱦᱟᱛᱮ ᱱᱤᱝᱠᱟᱹ ᱜᱷᱚᱴᱚᱱᱟ ᱜᱷᱚᱴᱟᱣ ᱠᱟᱱ ᱛᱟᱦᱮᱸᱫ᱾ ᱛᱚᱵᱮ ᱠᱷᱟᱱ ᱞᱟᱹᱭ ᱵᱟᱲᱟ ᱠᱟᱫ ᱛᱟᱦᱮᱸᱫ ᱠᱚ, ᱟᱭᱵᱤ ᱩᱱ ᱚᱠᱛᱚ ᱨᱮ ᱠᱩᱞᱤ ᱦᱩᱭ ᱞᱮᱱᱟ, ᱯᱟᱪᱮᱫ ᱞᱟᱦᱟ ᱛᱮᱱᱟᱜ ᱜᱷᱚᱴᱚᱱᱟ ᱥᱮ ᱯᱚᱨᱮ ᱨᱮᱱᱟᱜ ᱜᱷᱚᱴᱚᱱᱟ ᱠᱟᱱᱟ᱾ ᱛᱚᱵᱮ ᱠᱷᱟᱱ ᱩᱱᱠᱩ ᱠᱚ ᱞᱟᱹᱭᱫᱟ, ᱵᱟᱝ, ᱱᱚᱣᱟ ᱫᱚ ᱞᱟᱦᱟ ᱛᱮᱱᱟᱜ ᱜᱷᱚᱴᱚᱱᱟ ᱡᱟᱦᱟᱸ ᱦᱩᱭ ᱞᱮᱱᱟ, ᱱᱩᱭ ᱧᱩᱛᱩᱢᱟᱱᱤᱡ ᱦᱚᱲ, ᱩᱱᱤ ᱫᱚ ᱮᱴᱟᱜ ᱥᱴᱮᱴ ᱨᱮᱱ ᱦᱚᱲ ᱠᱟᱱᱟ᱾ ᱥᱤᱫᱩ, ᱟᱨ ᱢᱤᱫᱴᱮᱱ ᱠᱩᱠᱞᱤᱧ ᱫᱚᱦᱚᱭᱟ, ᱡᱟᱦᱟᱸ ᱞᱮᱠᱟ ᱟᱢᱮᱢ ᱞᱟᱹᱭ ᱠᱮᱜᱼᱟ ᱡᱮ ᱩᱱᱤ ᱟᱡ ᱵᱟᱵᱟ ᱵᱚᱸᱜᱟ ᱛᱟᱞᱟᱭᱮᱱ ᱛᱟᱭᱚᱢ ᱜᱮ ᱥᱟᱢᱤᱨ ᱫᱚ ᱱᱚᱣᱟ ᱢᱟᱣᱵᱟᱫᱤ ᱥᱚᱝᱜᱚᱴᱷᱚᱱ ᱨᱮ ᱡᱚᱭᱮᱱ ᱮᱱᱟᱭ᱾ ᱡᱚᱭᱮᱱ ᱛᱟᱭᱚᱢ ᱩᱱᱠᱩ ᱚᱲᱟᱜ ᱨᱮᱭᱟᱜ ᱪᱟᱯ ᱟᱡ ᱪᱮᱛᱟᱱ ᱨᱮ ᱛᱟᱦᱮᱸ ᱠᱟᱱᱟ, ᱡᱟᱦᱟᱸ ᱞᱮᱠᱟ ᱟᱢᱮᱢ ᱞᱟᱹᱭ ᱮᱫᱟ᱾ ᱟᱫᱚ ᱪᱮᱫ ᱢᱟᱣᱵᱟᱫᱤ ᱡᱚᱭᱮᱱ ᱛᱟᱭᱚᱢ ᱦᱚᱸ ᱪᱮᱫ ᱚᱲᱟᱜ ᱨᱮᱭᱟᱜ ᱡᱟᱦᱟᱸ ᱯᱚᱨᱤᱥᱛᱷᱤᱛᱤ ᱢᱮᱱᱟᱜ ᱟᱠᱟᱫ, ᱚᱲᱟᱜ ᱫᱩᱣᱟᱹᱨ ᱧᱮᱞ ᱠᱟᱛᱮ ᱢᱟ ᱵᱟᱲᱟᱭᱚᱜ ᱠᱟᱱᱟ ᱡᱮ ᱱᱤᱛ ᱦᱚᱸ ᱟᱹᱰᱤ ᱨᱮᱸᱜᱮᱡ ᱜᱮᱠᱚ ᱢᱮᱱᱟᱜ ᱟᱠᱟᱫ ᱠᱚᱣᱟ, ᱥᱮ ᱱᱩᱠᱩ ᱯᱚᱨᱤᱵᱟᱨ ᱱᱤᱛ ᱦᱚᱸ ᱨᱮᱸᱜᱮᱡ ᱢᱮᱱᱟᱜ ᱟᱠᱟᱫ ᱠᱚᱜᱮᱭᱟ᱾ ᱟᱫᱚ ᱪᱮᱫ ᱯᱚᱭᱥᱟ ᱠᱚᱭ ᱠᱩᱞᱮᱫ ᱛᱟᱦᱮᱱᱟ ᱥᱮ ᱪᱮᱫ, ᱪᱮᱫ ᱵᱟᱲᱟᱭᱚᱜ ᱠᱟᱱᱟ ᱟᱫᱚ? ᱛᱚᱵᱮ ᱠᱷᱟᱱ ᱡᱟᱦᱟᱸ ᱫᱚ ᱯᱳᱭᱞᱳ ᱨᱮᱜᱮ ᱞᱟᱹᱭ ᱠᱮᱫ, ᱡᱚᱠᱷᱚᱱ ᱜᱮ ᱟᱡ ᱵᱟᱵᱟ ᱜᱚᱡ ᱛᱟᱭᱚᱢ, ᱡᱚᱠᱷᱚᱱ ᱟᱡ ᱚᱞᱚᱜ ᱚᱠᱛᱚ ᱨᱮ, ᱡᱚᱠᱷᱚᱱ 9 ᱠᱞᱟᱥ ᱨᱮ ᱚᱞᱚᱜ ᱠᱟᱱ ᱛᱟᱦᱮᱸᱫ, ᱩᱱ ᱚᱠᱛᱚ ᱨᱮ ᱡᱚᱠᱷᱚᱱ ᱟᱡ ᱵᱟᱵᱟ ᱜᱚᱡ ᱟᱠᱟᱱ, ᱜᱚᱡ ᱠᱟᱛᱮ ᱡᱚᱠᱷᱚᱱ ᱟᱡ ᱵᱟᱭ ᱚᱞᱚᱜ ᱯᱟᱲᱦᱟᱜ ᱥᱮ 9 ᱚᱠᱛᱚ ᱨᱮ ᱯᱷᱮᱞ ᱠᱮᱫᱟᱭ, ᱵᱟᱭ ᱫᱟᱲᱮᱭᱟᱫᱟᱭ, ᱛᱚᱵᱮ ᱠᱷᱟᱱ ᱟᱡ ᱤᱱᱟᱹ ᱚᱠᱛᱚ ᱨᱮᱜᱮ ᱥᱮ ᱟᱭᱟᱜ ᱪᱮᱛᱟᱱ ᱨᱮ ᱢᱤᱫᱴᱤᱡ, ᱢᱟᱱᱮ ᱵᱚᱦᱚᱜ ᱨᱮ ᱢᱤᱫᱴᱤᱡ ᱟᱹᱰᱤ ᱦᱟᱢᱟᱞ ᱦᱮᱡ ᱮᱱ ᱛᱟᱭᱟ᱾ ᱪᱮᱫᱟᱜ ᱥᱮ ᱢᱤᱫᱴᱤᱡ ᱵᱚᱠᱚᱛ ᱛᱮ ᱦᱮᱱᱟᱭᱟ, ᱥᱟᱶᱛᱮ ᱟᱡ ᱨᱮᱱ ᱢᱤᱥᱨᱟ ᱛᱮ ᱢᱤᱫᱴᱤᱡ ᱦᱮᱱᱟᱭᱟ, ᱡᱮ ᱩᱱ ᱢᱟᱨᱟᱝ ᱢᱤᱫᱴᱤᱡ, ᱢᱟᱱᱮ ᱥᱚᱝᱥᱟᱨ ᱪᱟᱞᱟᱣ ᱨᱮᱱᱟᱜ, ᱡᱮᱦᱮᱛᱩ ᱟᱡ ᱢᱟᱨᱟᱝ ᱫᱟᱫᱟ ᱠᱟᱱᱟᱭ, ᱢᱤᱫᱴᱤᱡ ᱵᱚᱦᱚᱜ ᱨᱮ ᱪᱟᱯ ᱦᱮᱡ ᱟᱫᱮᱭᱟ, ᱛᱚᱵᱮ ᱠᱷᱟᱱ ᱟᱡ ᱢᱚᱱᱮ ᱞᱮᱫᱟᱭ ᱡᱮ ᱱᱚᱣᱟ ᱨᱮ ᱢᱤᱫᱴᱤᱡ ᱵᱚᱞᱚ ᱞᱮᱱᱠᱷᱟᱱ ᱦᱟᱯᱮᱱ ᱫᱤᱱ ᱨᱮ ᱤᱧᱟᱹᱜ ᱵᱷᱟᱜᱮ ᱴᱷᱤᱠ, ᱢᱟᱱᱮ ᱥᱚᱝᱥᱟᱨ ᱪᱟᱞᱟᱜᱼᱟ᱾ ᱛᱚᱵᱮ ᱠᱷᱟᱱ ᱡᱟᱦᱟᱸ ᱠᱟᱹᱢᱤ ᱨᱮ ᱵᱚᱞᱚ ᱞᱮᱱᱟ, ᱡᱟᱦᱟᱸ ᱫᱚ ᱢᱟᱣᱵᱟᱫᱤ ᱮᱠᱴ ᱨᱮ ᱡᱟᱦᱟᱸ ᱵᱚᱞᱚ ᱞᱮᱱᱟ, ᱚᱱᱟ ᱠᱟᱹᱢᱤ ᱨᱮᱫᱚ ᱚᱲᱟᱜ ᱥᱩᱫᱽᱫᱷᱚ ᱦᱚᱸ ᱵᱟᱭ ᱨᱩᱣᱟᱹᱲ ᱦᱮᱡ ᱫᱟᱲᱮ ᱠᱮᱫᱟ᱾ ᱛᱚᱵᱮ ᱠᱷᱟᱱ ᱴᱟᱠᱟ ᱯᱚᱭᱥᱟ ᱠᱩᱞ ᱥᱮ ᱚᱲᱟᱜ ᱠᱚᱨᱮᱱᱟᱜ ᱦᱚᱲ ᱥᱟᱞᱟᱜ ᱡᱳᱜᱟᱡᱳᱜᱽ ᱮᱠᱟᱞ ᱜᱮ ᱵᱤᱪᱷᱤᱱᱱᱚ ᱩᱛᱟᱹᱨ ᱟᱠᱟᱱ ᱛᱟᱦᱮᱸᱫ᱾ ᱛᱚᱵᱮ ᱠᱷᱟᱱ ᱟᱡ ᱦᱚᱸ ᱩᱱᱟᱹᱜ ᱚᱠᱛᱚ ᱨᱮ ᱡᱟᱦᱟᱸᱭ ᱥᱟᱞᱟᱜ ᱛᱤ ᱥᱟᱵ ᱠᱟᱛᱮ ᱥᱮᱱ ᱞᱮᱱᱟᱭ, ᱩᱱᱠᱤᱱ ᱵᱟᱱᱟ ᱦᱚᱲ ᱜᱮ ᱟᱹᱠᱤᱱᱟᱜ, ᱩᱱᱠᱤᱱ ᱫᱚᱠᱤᱱ ᱟᱛᱛᱚ ᱥᱚᱢᱚᱨᱯᱚᱱ ᱠᱮᱫᱟ᱾ ᱟᱡ ᱦᱚᱸᱠᱚ ᱢᱮᱛᱟᱭ ᱛᱮ ᱟᱛᱛᱚ ᱥᱚᱢᱚᱨᱯᱚᱱ, ᱡᱮᱦᱮᱛᱩ ᱟᱡ ᱫᱚ ᱠᱮᱱᱫᱨᱚ ᱠᱚᱢᱤᱴᱤ ᱨᱮᱱ ᱢᱤᱫᱴᱤᱡ ᱥᱚᱫᱚᱥᱥᱚ, ᱢᱟᱱᱮ ᱵᱚᱲᱚ ᱮᱠᱫᱚᱢ ᱢᱤᱫᱴᱤᱡ ᱢᱟᱨᱟᱝ ᱱᱮᱛᱟ ᱞᱮᱠᱟ ᱛᱟᱦᱮᱸ ᱠᱟᱱᱟ᱾ ᱮᱭ ᱠᱟᱨᱚᱱ ᱛᱮᱜᱮ ᱟᱡ, ᱵᱟᱝ, ᱡᱟᱦᱟᱸ ᱫᱚ ᱟᱛᱛᱚ ᱥᱚᱢᱚᱨᱯᱚᱱ ᱵᱟᱭ ᱠᱚᱨᱟᱣ ᱟᱠᱟᱫ ᱠᱷᱟᱹᱛᱤᱨ ᱛᱮᱜᱮ ᱛᱮᱦᱮᱧ ᱱᱤᱛᱚᱜ ᱟᱭᱟᱜ ᱡᱟᱦᱟᱸ ᱫᱚ ᱵᱚᱸᱜᱟ ᱛᱟᱞᱟ ᱦᱩᱭᱮᱱ ᱛᱟᱭᱟ ᱢᱮᱱᱛᱮ᱾ ᱟᱸᱡᱚᱢ ᱠᱮᱫᱟ ᱯᱮ ᱨᱤᱯᱳᱨᱴᱟᱨ ᱥᱤᱫᱷᱩ ᱢᱟᱱᱰᱤᱭᱟᱜ ᱠᱟᱛᱷᱟ᱾ ᱩᱱᱤᱭᱟᱜ ᱞᱟᱹᱭ ᱠᱟᱱ ᱛᱟᱭᱟ ᱡᱮ ᱨᱮᱸᱜᱮᱡ ᱛᱮᱛᱟᱝ ᱢᱮᱴᱟᱣ ᱞᱟᱹᱜᱤᱫ ᱛᱮᱜᱮ ᱱᱩᱭ ᱥᱟᱢᱤᱨ ᱥᱚᱨᱮᱱ ᱫᱚ ᱱᱚᱣᱟ ᱢᱟᱣᱵᱟᱫᱤ ᱥᱚᱝᱜᱚᱴᱷᱚᱱ ᱮ ᱡᱚᱭᱮᱱ ᱞᱮᱫᱟᱭ᱾ ᱥᱟᱢᱤᱨ ᱥᱚᱨᱮᱱ ᱫᱚ ᱵᱟᱦᱱᱟ ᱧᱩᱛᱩᱢ ᱠᱟᱱ ᱛᱟᱭᱟ, ᱚᱲᱟᱜ ᱨᱮ ᱡᱟᱦᱟᱸ ᱞᱮᱠᱟ ᱩᱱᱤᱭᱟᱜ ᱧᱩᱛᱩᱢ ᱫᱚ ᱢᱮᱱᱟᱜ ᱛᱟᱭᱟ ᱥᱩᱨᱮᱱᱫᱨᱚᱱᱟᱛᱷ ᱥᱚᱨᱮᱱ᱾ ᱵᱟᱸᱠᱩᱲᱟ ᱡᱚᱝᱜᱚᱞ ᱢᱚᱦᱚᱞ ᱨᱮᱭᱟᱜ ᱵᱟᱨᱩᱠᱩᱞ ᱛᱷᱟᱱᱟ ᱴᱚᱴᱷᱟ ᱨᱮᱭᱟᱜ ᱱᱚᱣᱟ ᱥᱟᱱᱛᱟᱲ ᱟᱛᱳ ᱨᱮᱜᱮ ᱡᱟᱱᱟᱢ ᱞᱮᱱᱟᱭ ᱱᱩᱭ ᱥᱩᱨᱮᱱᱫᱨᱚᱱᱟᱛᱷ ᱥᱚᱨᱮᱱ ᱩᱨᱯᱷ ᱥᱟᱢᱤᱨ ᱥᱚᱨᱮᱱ᱾ ᱥᱟᱢᱤᱨ ᱥᱚᱨᱮᱱ ᱨᱮᱱ ᱟᱡ ᱟᱭᱳ, ᱟᱠᱚ ᱵᱤᱴᱤ ᱟᱨ ᱢᱤᱫ ᱵᱚᱭᱦᱟ ᱢᱮᱱᱟᱭᱟ᱾ ᱩᱱᱤ ᱟᱡ ᱵᱚᱭᱦᱟᱣᱟᱜ ᱪᱮᱫ ᱞᱟᱹᱭ ᱠᱟᱱ ᱛᱟᱭᱟ, ᱟᱸᱡᱚᱢ ᱯᱮ᱾ চলে গেছে, ওর বিষয়ে আমি আর কি বলবো, আমি আর কিছু জানি না। ᱮᱠᱟᱞ ᱟᱸᱡᱚᱢ ᱠᱮᱫᱟ ᱯᱮ ᱡᱮ ᱱᱩᱭ ᱥᱟᱢᱤᱨ ᱥᱚᱨᱮᱱ ᱦᱚᱸ ᱨᱮᱸᱜᱮᱡ ᱛᱮᱛᱟᱝ ᱠᱷᱟᱹᱛᱤᱨ ᱛᱮᱜᱮ ᱟᱡ ᱚᱲᱟᱜ ᱫᱩᱣᱟᱹᱨ ᱵᱟᱹᱜᱤ ᱛᱟᱭᱚᱢ ᱱᱚᱣᱟ ᱢᱟᱣᱵᱟᱫᱤ ᱥᱚᱝᱜᱚᱴᱷᱚᱱ ᱨᱮ ᱟᱡ ᱡᱚᱯᱲᱟᱣ ᱟᱠᱟᱱᱟᱭ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱡᱷᱟᱲᱠᱷᱚᱸᱰ ᱯᱚᱱᱚᱛ ᱦᱩᱭᱩᱜ ᱟᱨ ᱵᱟᱝ ᱪᱷᱚᱛᱛᱤᱥᱜᱚᱲ ᱦᱩᱭᱩᱜ, ᱡᱟᱹᱥᱛᱤ ᱠᱟᱭᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱱᱩᱠᱩ ᱢᱟᱣᱵᱟᱫᱤ ᱠᱚ ᱵᱮᱱᱟᱣ ᱠᱟᱱᱟ, ᱱᱚᱣᱟ ᱛᱟᱭᱚᱢ ᱨᱮᱦᱚᱸ ᱢᱤᱫᱴᱟᱝ ᱠᱟᱹᱦᱱᱤ ᱢᱮᱱᱟᱜ ᱟᱠᱟᱫᱼᱟ ᱡᱮ ᱡᱟᱹᱥᱛᱤ ᱠᱟᱛᱮ ᱡᱟᱦᱟᱸᱭ ᱥᱟᱫᱟ ᱥᱤᱫᱟᱹ ᱦᱚᱲᱮ ᱛᱟᱦᱮᱱ ᱠᱟᱱᱟᱭ, ᱩᱱᱤ ᱨᱮᱸᱜᱮᱡ ᱛᱮᱛᱟᱝ ᱵᱟᱝ ᱮ ᱥᱟᱦᱟᱣ ᱫᱟᱲᱮᱭᱟᱜ ᱠᱟᱱᱟᱭ, ᱢᱟᱦᱟᱡᱚᱱ ᱠᱚᱣᱟᱜ ᱱᱟᱦᱟᱪᱟᱨ ᱵᱟᱭ ᱥᱟᱦᱟᱣ ᱫᱟᱲᱮᱭᱟᱜ ᱠᱟᱱᱟᱭ, ᱥᱟᱶ ᱥᱟᱶᱛᱮ ᱟᱠᱚᱣᱟᱜ ᱵᱤᱨ ᱵᱩᱨᱩ ᱫᱟᱨᱮ ᱱᱟᱹᱲᱤ ᱵᱟᱧᱪᱟᱣ ᱞᱟᱹᱜᱤᱫ ᱛᱮ ᱱᱚᱣᱟ ᱢᱟᱣᱵᱟᱫᱤ ᱜᱚᱱᱚᱴᱷᱚᱱ ᱨᱮᱠᱚ ᱡᱚᱯᱲᱟᱜ ᱠᱟᱱᱟ᱾ ᱢᱮᱱᱠᱷᱟᱱ ᱱᱤᱛ ᱵᱟᱹᱭ ᱵᱟᱹᱭ ᱛᱮ ᱧᱮᱞᱚᱜ ᱠᱟᱱᱟ ᱡᱮ ᱪᱷᱚᱛᱛᱤᱥᱜᱚᱲ ᱦᱩᱭᱩᱜ ᱟᱨ ᱵᱟᱝ ᱡᱷᱟᱲᱠᱷᱚᱸᱰ ᱦᱩᱭᱩᱜ, ᱛᱟᱞᱢᱟ ᱥᱚᱨᱠᱟᱨ ᱟᱨ ᱯᱚᱱᱚᱛ ᱥᱚᱨᱠᱟᱨ ᱯᱟᱦᱴᱟ ᱠᱷᱚᱱᱟᱜ ᱱᱩᱠᱩ ᱡᱟᱦᱟᱸ ᱢᱟᱣᱵᱟᱫᱤ ᱢᱮᱱᱟᱜ ᱠᱟᱜ ᱠᱚᱣᱟ, ᱱᱩᱠᱩ ᱟᱠᱚᱣᱟᱜ ᱡᱤᱭᱚᱱ ᱠᱷᱟᱸᱰᱟᱣ ᱞᱟᱹᱜᱤᱫ ᱛᱮ ᱢᱤᱫᱴᱟᱝ ᱚᱯᱥᱚᱨ ᱠᱚ ᱮᱢᱟ ᱠᱚ ᱠᱟᱱᱟ ᱡᱮ ᱵᱟᱝ ᱱᱚᱣᱟ ᱢᱟᱣᱵᱟᱫᱤ ᱦᱚᱨ ᱵᱟᱹᱜᱤ ᱠᱟᱛᱮ ᱟᱠᱚ ᱥᱟᱨᱮᱱᱰᱟᱨ ᱠᱟᱛᱮ ᱟᱠᱚᱣᱟᱜ ᱡᱤᱭᱚᱱ ᱱᱟᱯᱟᱭ ᱥᱮᱫ ᱠᱚ ᱠᱷᱟᱸᱰᱟᱣ ᱫᱟᱲᱮᱭᱟᱜᱼᱟ᱾ ᱵᱟᱸᱠᱩᱲᱟ ᱠᱷᱚᱱ ᱥᱤᱫᱷᱩ ᱢᱟᱱᱰᱤᱭᱟᱜ ᱨᱤᱯᱳᱨᱴ, ᱴᱨᱟᱭᱤᱵᱽ᱾